ᱧᱟᱯᱟᱢ ᱟᱨ ᱜᱟᱯᱟᱞᱢᱟᱨᱟᱣ ᱵᱷᱤᱛᱨᱤ ᱡᱟᱦᱟᱸ ᱵᱟᱲᱟᱭᱚᱜ ᱠᱟᱱᱟ ᱡᱮ ᱩᱱᱠᱩᱣᱟᱜ ᱢᱚᱱᱮ ᱡᱤᱣᱤ ᱨᱮᱫᱚ ᱦᱟᱥᱟ ᱵᱷᱟᱥᱟ ᱡᱟᱹᱛᱤ ᱫᱷᱚᱨᱚᱢ ᱱᱚᱣᱟ ᱛᱮᱛᱟᱝ ᱫᱚ ᱵᱟᱹᱱᱩᱜ ᱟᱱᱟ, ᱡᱟᱦᱟᱸ ᱟᱠᱚᱣᱟᱜ ᱜᱟᱯᱟᱞᱢᱟᱨᱟᱣ ᱠᱚᱨᱮ ᱱᱟᱦᱟᱜ ᱵᱩᱡᱷᱟᱹᱜ᱾ ᱪᱮᱫᱟᱜ ᱪᱮ ᱟᱠᱚᱣᱟᱜ ᱡᱟᱦᱟᱸ ᱢᱚᱛᱚ ᱢᱚᱛᱟᱱᱛᱚᱨᱚ ᱢᱤᱫᱴᱤᱡ ᱡᱤᱱᱤᱥ ᱛᱟᱦᱮᱱ ᱠᱟᱱᱟ, ᱢᱚᱛᱚ ᱢᱚᱛᱟᱱᱛᱚᱨᱚ ᱫᱚ ᱠᱳᱱᱳᱥᱤ ᱮᱠᱞᱟ ᱮᱠᱞᱟ ᱨᱮᱫᱚ ᱡᱮ ᱵᱟᱠᱷᱟᱱ ᱢᱟ ᱛᱤᱱᱟᱹᱜ ᱜᱟᱱ ᱦᱚᱲ ᱵᱷᱤᱛᱤᱨ ᱨᱮᱫᱚ ᱱᱚᱣᱟ ᱫᱚ ᱠᱮᱵᱮ ᱵᱤ ᱵᱟᱭ ᱢᱤᱫᱚᱜᱼᱟ᱾ ᱡᱟᱦᱟᱸ ᱛᱤᱱᱨᱮ ᱱᱚᱣᱟ ᱚᱵᱷᱤᱡᱟᱱ ᱨᱮ ᱢᱮᱥᱟᱜᱼᱟ, ᱚᱸᱰᱮ ᱠᱷᱚᱱ ᱡᱟᱦᱟᱸ ᱵᱟᱲᱟᱭ ᱫᱟᱲᱮᱭᱟᱜᱼᱟᱢ, ᱚᱱᱟ ᱯᱚᱨᱮ ᱜᱮ ᱵᱟᱹᱭ ᱵᱟᱹᱭᱛᱮ ᱚᱱᱟ ᱢᱚᱛᱚ ᱢᱚᱛᱟᱱᱛᱚᱨᱚ ᱫᱚ ᱪᱟᱵᱟᱜᱼᱟ᱾ ᱟᱨ ᱟᱵᱚᱣᱟᱜ ᱡᱟᱦᱟᱸ ᱥᱟᱱᱛᱟᱲ ᱥᱚᱢᱟᱡᱽ ᱥᱮᱫᱟᱭ ᱠᱷᱚᱱ ᱦᱮᱡ ᱟᱹᱜᱩ ᱟᱠᱟᱱᱟ, ᱟᱨ ᱥᱮᱫᱟᱭ ᱠᱷᱚᱱ ᱟᱵᱚᱣᱟᱜ ᱛᱤᱱᱟᱹᱜ ᱜᱟᱱ ᱵᱮᱵᱚᱥᱛᱷᱟ ᱦᱮᱡ ᱟᱹᱜᱩ ᱟᱠᱟᱱᱟ, ᱟᱨ ᱚᱱᱟ ᱵᱮᱵᱚᱥᱛᱷᱟ ᱵᱷᱤᱛᱨᱤ ᱱᱤᱛᱚᱜ ᱟᱵᱚ ᱥᱟᱱᱛᱟᱲ ᱥᱚᱢᱟᱡᱽ ᱧᱮᱞᱮᱫ ᱠᱷᱟᱱ ᱫᱚ ᱟᱹᱰᱤ ᱞᱟᱛᱟᱨ ᱨᱮᱜᱮ ᱢᱮᱱᱟᱜ ᱵᱚᱱᱟ, ᱟᱸᱫᱷᱟ ᱯᱟᱹᱛᱭᱟᱹᱣ ᱨᱮᱜᱮ ᱢᱮᱱᱟᱜ ᱟᱠᱟᱫ ᱵᱚᱱᱟ᱾ ᱤᱱᱟᱹᱠᱷᱟᱱ ᱧᱮᱞᱮᱫ ᱜᱮᱭᱟᱵᱚᱱ ᱡᱚᱛᱚ ᱠᱚᱜᱮ ᱡᱮ ᱱᱚᱣᱟ ᱟᱸᱫᱷᱟ ᱯᱟᱹᱛᱭᱟᱹᱣ ᱨᱮ ᱛᱟᱦᱮᱸ ᱤᱫᱤ ᱠᱟᱛᱮ ᱟᱨ ᱟᱵᱚᱣᱟᱜ ᱡᱟᱦᱟᱸ ᱥᱚᱢᱟᱡᱽ ᱨᱮ ᱵᱮᱵᱚᱥᱛᱷᱟ ᱢᱮᱱᱟᱜ ᱟᱱᱟ, ᱚᱱᱟ ᱵᱮᱵᱚᱥᱛᱷᱟ ᱜᱮ ᱟᱵᱚ ᱫᱚ ᱪᱮᱛᱟᱱ ᱥᱮᱫ ᱫᱚ ᱵᱟᱭ ᱨᱟᱠᱟᱵ ᱦᱚᱪᱚ ᱟᱵᱚᱱ ᱠᱟᱱᱟ᱾ ᱛᱮᱬᱩ ᱱᱚᱜᱼᱚ ᱱᱟ ᱠᱚ ᱵᱟᱝ ᱨᱤᱥᱟᱨᱪ ᱤᱫᱤ ᱠᱟᱛᱮ ᱡᱟᱦᱟᱸ ᱵᱚᱱ ᱨᱤᱥᱟᱨᱪ ᱮᱫᱼᱟ ᱵᱚᱱ, ᱡᱟᱦᱟᱸ ᱵᱚᱱ ᱩᱭᱦᱟᱹᱨᱮᱫᱼᱟ ᱵᱚᱱ, ᱛᱟᱭᱚᱢ ᱢᱟᱲᱟᱝ ᱵᱚᱱ ᱩᱭᱦᱟᱹᱨᱮᱫᱼᱟ ᱵᱚᱱ, ᱱᱚᱣᱟ ᱫᱚ ᱴᱷᱤᱠ ᱥᱤᱨᱥᱚ ᱥᱛᱷᱟᱱ ᱨᱮᱫᱚ ᱵᱟᱭ ᱥᱮᱴᱮᱨ ᱫᱟᱲᱮᱭᱟᱜ ᱠᱟᱱᱟ, ᱡᱟᱦᱟᱸ ᱯᱷᱚᱲᱚ ᱪᱤ ᱟᱵᱚᱣᱟᱜ ᱥᱚᱢᱟᱡᱽ ᱫᱚ ᱥᱮᱫᱟᱭ ᱥᱟᱞᱟᱜ ᱜᱮ ᱢᱮᱱᱟᱜ ᱟᱱᱟᱝ, ᱚᱱᱟ ᱤᱭᱟᱹ ᱜᱮ ᱢᱮᱱᱟᱜᱼᱟ᱾ ᱡᱟᱦᱟᱸ ᱪᱤ ᱨᱩᱢᱩᱜ, ᱵᱩᱞᱩᱜ, ᱰᱟᱸᱰᱚᱢ, ᱰᱟᱹᱱ ᱯᱟᱱᱛᱮ, ᱵᱷᱩᱛ ᱯᱨᱮᱛ, ᱱᱚᱜᱼᱚ ᱱᱟ ᱡᱤᱱᱤᱥ ᱠᱚᱜᱮ ᱪᱟᱹᱞᱩ ᱠᱟᱛᱮ ᱢᱮᱱᱟᱜ ᱟᱱᱟᱝ᱾ ᱟᱨ ᱥᱚᱢᱟᱡᱽ ᱨᱤᱱ ᱦᱚᱲ ᱱᱚᱜᱼᱚ ᱱᱟ ᱵᱚᱱ ᱦᱤᱲᱤᱧᱟᱵᱚᱱ ᱡᱮ ᱢᱟᱲᱟᱝ ᱥᱮᱫ ᱵᱚᱱ ᱚᱠᱟ ᱞᱮᱠᱟ ᱵᱚᱱ ᱢᱟᱲᱟᱝᱚᱜᱼᱟ, ᱚᱱᱟ ᱩᱭᱦᱟᱹᱨ ᱠᱚ ᱛᱟᱠᱚ ᱵᱟᱹᱱᱩᱜᱼᱟ᱾ ᱟᱵᱚ ᱡᱟᱦᱟᱸ ᱦᱮᱡ ᱟᱹᱜᱩ ᱟᱠᱟᱱᱟ, ᱚᱱᱟ ᱨᱮᱜᱮ ᱵᱚᱱ ᱛᱟᱦᱮᱸ ᱠᱚᱜᱼᱟ ᱵᱚᱱ᱾ ᱛᱮᱬᱩ ᱩᱱᱠᱩ ᱵᱩᱡᱷᱟᱹᱣ ᱢᱟ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱟᱨ ᱚᱱᱟ ᱥᱟᱶᱛᱮ ᱢᱟᱱᱮ ᱥᱮᱸᱜᱮᱞ ᱚᱵᱷᱤᱡᱟᱱ ᱨᱮ ᱟᱹᱜᱩ ᱦᱚᱸ ᱟᱹᱰᱤ ᱟᱸᱴ ᱜᱮ ᱵᱩᱡᱷᱟᱹᱜ ᱠᱟᱱᱟ᱾ ᱟᱫᱚ ᱟᱹᱞᱤᱧᱟᱜ ᱩᱭᱦᱟᱹᱨ ᱵᱷᱟᱵᱽᱱᱟ ᱨᱮᱫᱚ ᱞᱤᱧ ᱧᱮᱞᱮᱫᱼᱟ ᱞᱤᱧ ᱡᱮ ᱱᱤᱛᱚᱜ ᱫᱚ ᱠᱤᱪᱷᱤ ᱜᱟᱱ ᱥᱮᱸᱜᱮᱞ ᱚᱵᱷᱤᱡᱟᱱ ᱠᱟᱹᱢᱤᱭᱟᱹ ᱠᱚᱨᱛᱟ ᱠᱚ ᱢᱤᱱᱤᱢᱟᱢ 10-12 ᱡᱚᱱ ᱜᱟᱱ ᱨᱮᱦᱚᱸ ᱜᱮ ᱟᱹᱛᱩ ᱟᱹᱛᱩ ᱨᱮ ᱢᱤᱢᱤᱫᱴᱤᱡ ᱡᱟᱦᱟᱸ ᱜᱮ ᱩᱱᱠᱩ ᱪᱮᱸᱜᱷᱟ ᱠᱚ ᱤᱫᱤ ᱠᱟᱛᱮ ᱡᱟᱦᱟᱱᱟᱜ ᱜᱮ ᱢᱤᱫᱴᱤᱡ ᱥᱞᱳᱜᱟᱱ ᱞᱮᱠᱟ ᱩᱱᱠᱩ ᱴᱷᱮᱱ ᱥᱮᱴᱮᱨ ᱫᱚᱨᱠᱟᱨ᱾ ᱟᱨ ᱱᱤᱛᱚᱜ ᱡᱟᱦᱟᱸ ᱟᱵᱚᱣᱟᱜ ᱢᱤᱫᱴᱟᱝ ᱦᱟᱹᱴᱤᱧ ᱦᱩᱭᱩᱜ ᱠᱟᱱᱟ, ᱱᱚᱣᱟ ᱡᱟᱦᱟᱸᱴᱟᱝ ᱪᱮ 21 ᱯᱷᱮᱵᱽᱨᱩᱣᱟᱨᱤ ᱦᱤᱞᱳᱜ ᱡᱟᱦᱟᱸ ᱢᱤᱫᱴᱟᱝ ᱵᱷᱟᱥᱟ ᱫᱤᱵᱚᱥ ᱨᱮ ᱨᱟᱥᱴᱨᱚᱯᱚᱛᱤ ᱴᱷᱮᱱ ᱫᱟᱹᱵᱤ ᱯᱚᱛᱨᱚ ᱮᱢ ᱞᱟᱹᱜᱤᱫ ᱱᱟ, ᱚᱱᱟ ᱠᱚᱦᱚᱸ ᱱᱤᱛᱚᱜ ᱱᱚᱣᱟ ᱠᱚᱨᱮ ᱦᱟᱹᱴᱤᱧ ᱪᱟᱹᱞᱩ ᱟᱠᱟᱱ ᱜᱮᱭᱟ᱾ ᱟᱨ ᱯᱨᱚᱥᱟᱥᱚᱱᱤᱠ ᱴᱷᱮᱱ ᱦᱚᱸ ᱚᱱᱩᱢᱚᱛᱤ ᱞᱟᱹᱜᱤᱫ ᱦᱚᱸ ᱮᱢ ᱟᱠᱟᱱᱟ ᱪᱤᱴᱷᱤ, ᱡᱮ ᱚᱱᱟ ᱱᱟᱦᱟᱜ ᱯᱟᱞᱮᱱ ᱦᱩᱭᱩᱜᱼᱟ ᱱᱟᱦᱟᱜ ᱥᱳᱢᱵᱟᱨ ᱢᱚᱝᱜᱚᱞᱵᱟᱨ ᱠᱚᱛᱮ ᱜᱮ, ᱟᱨ ᱚᱸᱰᱮ ᱥᱮᱱ ᱦᱩᱭᱩᱜᱼᱟ ᱱᱟᱝ, ᱟᱨ ᱚᱱᱟ ᱠᱚᱨᱮ ᱱᱟᱜ ᱵᱩᱡᱷᱟᱹ ᱵᱩᱡᱷᱤᱭᱟᱱᱟ᱾ ᱟᱨ ᱱᱚᱣᱟ ᱯᱚᱨᱤᱯᱚᱛᱨᱚ ᱛᱮ ᱡᱟᱦᱟᱸ ᱦᱟᱹᱴᱤᱧᱚᱜ ᱠᱟᱱᱟ, ᱱᱚᱣᱟ ᱛᱮ ᱛᱤᱱᱟᱹᱜ ᱱᱚᱰᱮ ᱠᱚ ᱦᱤᱡᱩᱜ ᱠᱟᱱᱟ ᱠᱚ, ᱟᱵᱚ ᱥᱟᱱᱛᱟᱲ ᱵᱚᱭᱦᱟ ᱠᱚ ᱛᱤᱱᱟᱹᱜ ᱠᱚ ᱥᱟᱸᱜᱮᱜ ᱠᱟᱱᱟ ᱠᱚ, ᱡᱟᱦᱟᱸ ᱪᱮ ᱱᱚᱰᱮ ᱠᱚᱞᱮᱠᱴᱚᱨ ᱠᱟᱨᱡᱟᱞᱚᱭ ᱥᱟᱢᱱᱟ ᱨᱮ ᱱᱚᱣᱟ ᱢᱤᱫᱴᱤᱡ ᱥᱟᱱᱛᱤᱯᱩᱨᱱᱚ ᱫᱷᱟᱨᱱᱟ ᱮᱢ ᱦᱩᱭᱩᱜᱼᱟ ᱱᱟᱝ᱾ ᱟᱨ ᱡᱩᱫᱤ ᱤᱱᱟᱹ ᱦᱤᱞᱳᱜ ᱱᱟᱦᱟᱜ ᱵᱟᱲᱟᱭᱚᱜᱼᱟ ᱡᱮ ᱵᱟᱝᱜᱮ, ᱡᱮ ᱥᱟᱱᱛᱟᱲ ᱥᱚᱢᱟᱡᱽ ᱫᱚ ᱛᱤᱱᱟᱹᱜ ᱛᱮᱛᱟᱝ ᱟᱠᱟᱫ ᱠᱚᱣᱟ ᱢᱮᱱᱛᱮ, ᱛᱤᱱᱟᱹᱜ ᱦᱚᱲ ᱛᱮᱛᱟᱝ ᱟᱠᱟᱫ ᱠᱚᱣᱟ ᱢᱮᱱᱛᱮ, ᱤᱱᱟᱹ ᱦᱤᱞᱳᱜ ᱱᱟᱦᱟᱜ ᱵᱟᱲᱟᱭᱚᱜᱼᱟ ᱱᱟᱦᱟᱜ᱾ ᱟᱨ ᱟᱵᱚ ᱥᱟᱱᱛᱟᱲ ᱥᱚᱢᱟᱡᱽ ᱨᱮ ᱡᱟᱦᱟᱸ ᱵᱮᱵᱚᱥᱛᱷᱟ ᱛᱟᱵᱚᱱ, ᱡᱮ ᱱᱚᱜᱼᱚ ᱱᱟ ᱵᱮᱵᱚᱥᱛᱷᱟ ᱵᱟᱭ ᱵᱚᱫᱚᱞᱚᱜᱼᱟ, ᱢᱟᱱᱮ ᱟᱵᱚ ᱦᱚᱲ ᱫᱚ ᱱᱤᱝᱠᱟᱹ ᱜᱮᱵᱚᱱ ᱛᱟᱦᱮᱱᱟ᱾ ᱟᱨ ᱱᱤᱛᱚᱜ ᱡᱟᱦᱟᱸ ᱛᱤᱱᱟᱹᱜ ᱜᱮ ᱟᱵᱚ ᱵᱚᱱ ᱪᱷᱩᱴᱟᱹᱣ ᱟᱠᱟᱱᱟ, ᱪᱷᱩᱴᱟᱹᱣ ᱟᱠᱟ ᱵᱚᱱ ᱛᱟᱦᱮᱱ ᱠᱚᱜ ᱢᱟ, ᱟᱨ ᱱᱚᱣᱟ ᱞᱟᱹᱜᱤᱫ ᱦᱚᱸᱵᱚᱱ ᱩᱭᱦᱟᱹᱨ ᱢᱟᱵᱚᱱ ᱡᱮ ᱚᱠᱟ ᱞᱮᱠᱟ ᱦᱚᱲ, ᱟᱹᱞᱤᱧ ᱦᱚᱲ ᱛᱟᱞᱮ, ᱢᱟᱱᱮ ᱥᱟᱱᱛᱟᱲ ᱦᱚᱲ ᱠᱚ ᱛᱟᱞᱮ ᱚᱠᱟ ᱞᱮᱠᱟ ᱵᱚᱱ ᱪᱮᱸᱜᱷᱟ ᱠᱚᱣᱟ᱾ ᱯᱨᱚᱛᱮᱠ ᱟᱹᱛᱩ ᱠᱚᱨᱮ ᱜᱮ ᱟᱹᱰᱤ ᱟᱹᱰᱤ ᱥᱮᱸᱜᱮᱞ ᱚᱵᱷᱤᱡᱟᱱ ᱵᱟᱞᱟ ᱠᱚ ᱦᱚᱭᱨᱟᱱᱮᱫ ᱠᱚᱣᱟ ᱠᱚ᱾ ᱱᱚᱰᱮ ᱱᱚᱣᱟ ᱥᱚᱫᱚᱨ, ᱠᱮᱣᱚᱱᱡᱷᱚᱨ ᱥᱚᱫᱚᱨ ᱵᱞᱚᱠ, ᱱᱚᱰᱮ ᱠᱷᱚᱱ 7-8 ᱠᱤᱞᱳᱢᱤᱴᱟᱨ ᱜᱟᱱ ᱦᱩᱭᱩᱜᱼᱟ᱾ ᱚᱸᱰᱮ ᱢᱤᱫᱴᱤᱡ ᱛᱟᱵᱚᱱ ᱥᱮᱸᱜᱮᱞ ᱠᱚᱲᱟ ᱛᱟᱵᱚᱱ ᱢᱮᱱᱟᱭᱟ᱾ ᱩᱱᱤ ᱦᱚᱸ ᱫᱤᱠᱩ ᱠᱚᱲᱟ ᱥᱟᱞᱟᱜ ᱟᱡ ᱮ ᱵᱮᱯᱟᱨ ᱵᱟణᱤᱡᱽᱡᱚᱭᱮᱫ ᱤᱫᱤ ᱠᱟᱛᱮᱫ ᱟᱹᱛᱩ ᱨᱮᱠᱚ ᱫᱚᱨᱵᱟᱨ ᱞᱮᱫᱮᱭᱟ ᱠᱚ᱾ ᱟᱨ ᱡᱮ ᱫᱤᱠᱩ ᱠᱚᱲᱟ ᱥᱟᱞᱟᱜ ᱱᱚᱣᱟ ᱢᱤᱫᱴᱟᱝ ᱜᱟᱛᱮᱜ ᱵᱟᱭ ᱫᱚᱨᱠᱟᱨᱟ, ᱟᱵᱚᱣᱟᱜ ᱥᱚᱢᱟᱡᱽ ᱨᱮ ᱵᱟᱹᱱᱩᱜ ᱟᱱᱟᱝ ᱫᱤᱠᱩ ᱠᱚ ᱥᱟᱞᱟᱜ ᱢᱮᱥᱟᱜ ᱞᱟᱹᱜᱤᱫ ᱫᱚ, ᱛᱮᱬᱩ ᱩᱱᱤ ᱥᱟᱞᱟᱜ ᱟᱞᱚᱢ ᱡᱚᱴᱟᱜᱼᱟ, ᱟᱞᱚᱢ ᱵᱮᱯᱟᱨᱟ, ᱟᱞᱚᱢ ᱵᱟᱹᱲᱤᱡᱮᱭᱟ᱾ ᱱᱚᱜᱼᱚ ᱱᱚᱝᱠᱟ ᱠᱚ ᱫᱚᱨᱵᱟᱨ ᱠᱟᱛᱮᱫ ᱠᱚ ᱢᱮᱱ ᱠᱟᱦᱟᱫᱮᱭᱟ ᱠᱚ᱾ ᱚᱱᱟ ᱥᱟᱶᱛᱮ 60,000 ᱠᱚ ᱰᱟᱸᱰᱚᱢ ᱞᱟᱹᱜᱤᱫ ᱡᱚᱨᱤᱢᱟᱱᱟ ᱠᱚ ᱟᱡ ᱪᱮᱛᱟᱱ ᱨᱮᱠᱚ ᱞᱟᱫᱮ ᱠᱮᱜᱼᱟ ᱠᱚ᱾ ᱛᱮᱬᱩ ᱡᱚᱨᱤᱢᱟᱱᱟ ᱵᱟᱝ ᱮᱢ ᱠᱟᱛᱮ ᱩᱱᱤ ᱟᱵᱚ ᱥᱮᱸᱜᱮᱞ ᱚᱵᱷᱤᱡᱟᱱ ᱨᱮ ᱢᱮᱥᱟᱭᱮᱱᱟ᱾ ᱟᱨᱦᱚᱸ ᱱᱚᱜᱼᱚᱭ ᱥᱮᱱᱮᱱ ᱯᱷᱮᱵᱽᱨᱩᱣᱟᱨᱤ 1 ᱛᱟᱹᱨᱤᱠᱷ ᱦᱤᱞᱳᱜ ᱟᱨᱦᱚᱸ ᱠᱚ ᱫᱚᱨᱵᱟᱨ ᱠᱮᱫᱮᱭᱟ ᱠᱚ᱾ ᱤᱱᱟᱹ ᱦᱤᱞᱳᱜ ᱦᱚᱸᱠᱚ ᱢᱮᱛᱟᱭ ᱠᱟᱱᱟ ᱠᱚ ᱡᱮ ᱱᱤᱛᱚᱜ ᱮᱠᱞᱟ ᱟᱠᱟᱱᱟ, ᱟᱨ ᱟᱢᱟᱜ ᱚᱲᱟᱜ ᱨᱮ ᱡᱟᱦᱟᱸ ᱜᱮ ᱡᱟᱦᱟᱸ ᱪᱤᱠᱟ ᱦᱩᱭᱩᱜ ᱠᱟᱱᱟ, ᱟᱨ ᱚᱠᱚᱭ ᱢᱟᱹᱡᱷᱤ ᱱᱚᱰᱮ ᱦᱮᱡ ᱠᱟᱛᱮ ᱨᱮ ᱟᱢᱟᱜ ᱠᱟᱹᱢᱤ ᱠᱟᱹᱢᱤᱭᱟᱭ, ᱩᱱᱤ ᱢᱟᱹᱡᱷᱤ ᱞᱮ ᱧᱮᱞᱮᱭᱟ ᱞᱮ᱾ ᱱᱚᱜᱼᱚ ᱱᱟ ᱫᱷᱚᱢᱠᱤ ᱦᱚᱸᱠᱚ ᱮᱢ ᱠᱟᱫᱮᱭᱟ᱾ ᱟᱨ ᱟᱹᱛᱩ ᱨᱮ ᱡᱟᱦᱟᱱᱟᱜ ᱜᱮ ᱢᱟᱨᱱᱟ ᱦᱟᱨᱱᱟ, ᱡᱮ ᱡᱟᱦᱟᱱᱟᱜ ᱜᱮ ᱦᱩᱭᱩᱜ ᱟᱱᱟᱝ ᱜᱷᱚᱴᱚᱱᱟ ᱠᱚ, ᱪᱮ ᱵᱟᱠᱷᱟᱱ ᱚᱠᱚᱭ ᱠᱩᱲᱤ ᱜᱤᱫᱟᱹᱨ ᱚᱠᱚᱭ ᱡᱟᱹᱛᱤ ᱨᱮ ᱥᱮᱱ ᱮᱱᱟᱭ, ᱡᱟᱦᱟᱸ ᱪᱤᱠᱟᱹᱭᱮᱱᱟᱭ, ᱤᱱᱟᱹ ᱠᱷᱟᱱ ᱫᱚ ᱟᱢᱜᱮᱢ ᱫᱳᱥᱤᱜᱼᱟ᱾ ᱱᱚᱜᱼᱚ ᱱᱟ ᱦᱚᱸ ᱫᱷᱚᱢᱚᱠ ᱠᱚ ᱮᱢ ᱠᱟᱫᱮᱭᱟ ᱠᱚ᱾ ᱟᱫᱚ ᱱᱩᱭ ᱮᱠᱞᱟ ᱦᱤᱥᱟᱹᱵ ᱛᱮ, ᱡᱮᱦᱮᱛᱩ ᱱᱤᱨᱤᱦᱚ ᱦᱚᱲ ᱦᱤᱥᱟᱹᱵ ᱛᱮ ᱚᱱᱠᱟ ᱠᱤᱪᱷᱩ ᱫᱚ ᱪᱮᱫ ᱦᱚᱸ ᱵᱟᱭ ᱢᱮᱱ ᱟᱠᱟᱫᱼᱟ, ᱥᱤᱫᱷᱟᱹᱭ ᱢᱮᱱ ᱟᱠᱟᱫ ᱠᱚᱣᱟ, ᱡᱩᱫᱤ ᱚᱠᱚᱭ ᱠᱩᱲᱤ ᱜᱤᱫᱟᱹᱨ ᱡᱩᱫᱤ ᱫᱤᱠᱩ ᱴᱷᱮᱱᱮ ᱡᱟᱶᱟᱭᱮᱱᱟᱭ, ᱪᱮ ᱵᱟᱠᱷᱟᱱ ᱚᱠᱚᱭ ᱡᱩᱫᱤ ᱚᱲᱟᱜ ᱟᱹᱛᱩ ᱴᱚᱞᱟ ᱨᱮ ᱜᱚᱡ ᱮᱱᱟᱭ, ᱤᱧ ᱫᱚ ᱪᱮᱫᱟᱜ ᱤᱧ ᱫᱟᱭᱤᱛᱛᱚᱜᱼᱟ? ᱤᱧ ᱫᱚ ᱪᱮᱫ ᱩᱱᱤᱧ ᱜᱚᱡ ᱠᱮᱫᱮᱭᱟ, ᱪᱮ ᱩᱱᱤ ᱠᱩᱲᱤ ᱜᱤᱫᱟᱹᱨᱤᱧ ᱡᱟᱶᱟᱭ ᱠᱮᱫᱮᱭᱟ? ᱤᱱᱠᱟᱹ ᱠᱟᱛᱷᱟ ᱜᱮ ᱢᱮᱱ ᱟᱠᱟᱫ ᱠᱚᱣᱟ᱾ ᱱᱚᱜᱼᱚ ᱱᱚᱝᱠᱟ ᱠᱚ ᱦᱚᱭᱨᱟᱱᱮᱫ ᱵᱚᱱᱟ ᱠᱚ᱾ ᱟᱫᱚ ᱡᱟᱦᱟᱸ ᱟᱹᱛᱩ ᱨᱮᱜᱮ ᱢᱤᱫ ᱦᱚᱲ ᱵᱚᱱ ᱛᱟᱦᱮᱱ ᱨᱮᱦᱚᱸ, ᱵᱟᱨ ᱦᱚᱲ ᱵᱚᱱ ᱛᱟᱦᱮᱱ ᱨᱮᱦᱚᱸ, ᱵᱟᱵᱚᱱ ᱵᱚᱛᱚᱨᱚᱜᱼᱟ ᱵᱚᱱ᱾ ᱱᱤᱛᱚᱜ ᱟᱵᱚᱭᱤᱡ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱡᱟᱦᱟᱸ ᱦᱚᱨ ᱰᱟᱦᱟᱨᱮ ᱩᱫᱩᱜ ᱟᱠᱟᱫ ᱵᱚᱱᱟᱭ, ᱟᱹᱞᱤᱧᱟᱜ ᱧᱮᱞ ᱫᱤᱠᱷᱚᱛ ᱫᱚ, ᱩᱭᱦᱟᱹᱨ ᱫᱤᱠᱷᱚᱛ ᱫᱚ ᱟᱹᱰᱤ ᱱᱟᱯᱟᱭ ᱦᱚᱨ ᱠᱟᱱᱟ᱾ ᱟᱨ ᱱᱚᱣᱟ ᱵᱮᱵᱚᱥᱛᱷᱟ ᱜᱮ, ᱥᱮᱸᱜᱮᱞ ᱚᱵᱷᱤᱡᱟᱱᱟᱜ ᱡᱟᱦᱟᱸ ᱵᱮᱵᱚᱥᱛᱷᱟ ᱱᱤᱛᱚᱜ ᱢᱮᱱᱟᱜᱼᱟ, ᱚᱱᱟ ᱵᱮᱵᱚᱥᱛᱷᱟ ᱜᱮ ᱢᱤᱫ ᱫᱤᱱ ᱟᱵᱚ ᱟᱹᱰᱤ ᱪᱮᱛᱟᱱ ᱥᱮᱱ ᱤᱫᱤ ᱵᱚᱱᱟᱭ᱾ ᱛᱚᱵᱮ ᱢᱟ ᱟᱞᱚᱵᱚᱱ ᱛᱷᱤᱨᱚᱜ ᱢᱟ, ᱡᱚᱛᱚ ᱦᱚᱲ ᱵᱚᱱ ᱪᱷᱩᱴᱟᱹᱣ ᱠᱚᱜ ᱢᱟ ᱡᱮ ᱚᱠᱟ ᱞᱮᱠᱟ ᱟᱵᱚ ᱦᱚᱲ ᱵᱚᱱ ᱥᱟᱸᱜᱮ ᱠᱚᱣᱟ, ᱡᱩᱢᱤᱫ ᱵᱚᱱ ᱵᱟᱲᱦᱟᱣᱟ ᱟᱨ ᱟᱵᱚᱣᱟᱜ ᱡᱟᱦᱟᱸ ᱛᱟᱵᱚᱱ ᱢᱮᱱᱟᱜᱼᱟ ᱱᱤᱛᱤ, ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ, ᱚᱱᱟ ᱠᱚ ᱟᱵᱚ ᱵᱚᱱ ᱥᱚᱯᱷᱚᱞ ᱢᱟ᱾ ᱢᱟ ᱛᱚᱵᱮ ᱜᱚᱢᱠᱮ, ᱛᱮᱦᱮᱧᱟᱜ ᱡᱩᱢ ᱢᱤᱴᱤᱝ ᱨᱮ ᱱᱤᱱᱟᱹᱜ ᱜᱮᱞᱤᱧ ᱨᱚᱲ ᱦᱟᱛᱟᱲᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱡᱚᱦᱟᱨ᱾